ᱟᱨᱮ ᱵᱮᱴᱟ, ᱚᱠᱟ ᱠᱷᱚᱱ ᱮᱢ ᱦᱮᱡ ᱮᱱᱟ ᱭᱟ? ᱦᱮᱸ? ᱚᱠᱟ ᱠᱷᱚᱱ ᱮᱢ ᱦᱮᱡ ᱮᱱᱟ? ᱥᱮᱨᱢᱟ ᱠᱷᱚᱡ ᱥᱮ ᱫᱷᱟᱹᱨᱛᱤ ᱠᱷᱚᱡ? ᱦᱮᱸ? ᱞᱟᱹᱭ ᱫᱟᱢ? ᱵᱟᱢ ᱞᱟᱹᱭᱟ? ᱪᱮᱫ ᱠᱷᱟᱹᱛᱤᱨ? ᱥᱟᱞᱟ᱾ ᱪᱮᱠᱟ ᱞᱟᱹᱜᱤᱫ ᱵᱟᱢ ᱞᱟᱹᱭᱟ? ᱚᱠᱚᱭ ᱢᱮᱛᱟᱜ ᱢᱮ ᱛᱟᱦᱮᱱᱟ ᱟᱢ ᱦᱤᱡᱩᱜ? साला, अपन को नहीं जानता है कितना बड़ा डॉन है इस जमाना में, और कौन है? ᱤᱧ ᱠᱷᱚᱡ ᱟᱨ ᱚᱠᱚᱭ ᱦᱚᱸ ᱵᱟᱹᱱᱩᱜ ᱠᱚᱣᱟ᱾ ᱟᱜᱟᱨ ᱡᱩᱫᱤᱢ ᱵᱩᱡᱽ ᱧᱟᱢ ᱫᱟ, ᱛᱚᱵᱮ ᱱᱤᱛᱚᱜ ᱜᱮ ᱵᱩᱡᱽ ᱢᱮ, ᱟᱨ ᱵᱟᱝᱠᱷᱟᱱ ᱚᱨ ᱪᱤᱲᱤ ᱠᱟᱛᱮ ᱞᱟᱝ ᱜᱤᱰᱤ ᱠᱟᱢᱟ᱾ ᱪᱮᱫ ᱮᱢ ᱵᱩᱡᱽ? ᱱᱤᱛᱚᱜ ᱜᱤᱧ ᱢᱮᱛᱟᱢ ᱠᱟᱱᱟ, ᱩᱰᱩᱠ ᱪᱟᱞᱟᱜ ᱢᱮ, ᱩᱰᱩᱠ ᱥᱟᱦᱟ ᱢᱮ ᱱᱚᱣᱟ ᱫᱷᱟᱹᱨᱛᱤ ᱠᱷᱚᱱ᱾ ᱦᱚᱞᱟ ᱢᱤᱫᱴᱮᱡ ᱦᱚᱲ ᱪᱮᱫ ᱮ ᱢᱮᱱ ᱠᱮᱫᱟ ᱵᱟᱲᱟᱭᱟᱢ? ᱡᱮ ᱯᱟᱞᱟᱠᱥ ᱵᱷᱤᱰᱤᱭᱳ ᱮᱠᱫᱚᱢ ᱟᱞᱚᱢ ᱵᱮᱱᱟᱣᱟ᱾ ᱦᱮᱸ, ᱯᱟᱞᱟᱠᱥ ᱵᱷᱤᱰᱤᱭᱳ ᱮᱠᱫᱚᱢ ᱟᱞᱚᱢ ᱵᱮᱱᱟᱣᱟ᱾ ᱱᱚᱝᱠᱟ ᱜᱮ ᱤᱥᱤᱲ ᱵᱟᱲᱟᱭ ᱢᱮ, ᱤᱥᱤᱲ᱾ ᱤᱥᱤᱲ ᱵᱟᱲᱟᱭ ᱢᱮ᱾ ᱟᱨ ᱢᱤᱫ ᱫᱤᱱ ᱟᱢ ᱫᱩᱧ ᱫᱟᱞ ᱜᱚᱡ ᱢᱮᱭᱟ᱾ ᱥᱟᱞᱟ ᱵᱚᱠᱟ᱾ ᱛᱟᱦᱞᱮ ᱜᱮᱢ ᱦᱮᱡ ᱠᱟᱱᱟ ᱥᱮ? ᱥᱟᱞᱟ ᱠᱟᱭ ᱠᱟ᱾ ᱵᱩᱡᱽ ᱱᱟ ᱥᱩᱡᱽ᱾ ᱪᱮᱫ ᱦᱚᱸ ᱵᱟᱝ᱾ ᱵᱟᱝ ᱫᱚ ᱦᱟᱱᱟ ᱫᱟᱹᱞ, ᱵᱟᱝ ᱫᱚ ᱱᱚᱣᱟ ᱫᱟᱹᱞ᱾ ᱚᱠᱟ ᱜᱮ ᱵᱟᱝ ᱜᱟᱞᱟᱜᱼᱟ ᱥᱟᱞᱟ᱾ ᱪᱮᱫ ᱮᱢ ᱵᱩᱡᱽ ᱠᱮᱫᱟ? ᱨᱟᱜᱟᱢ ᱵᱚᱞᱮ? ᱟᱞᱚᱢ ᱨᱟᱜᱟ᱾ ᱦᱳᱭ, ᱞᱟᱸᱫᱟᱭ ᱢᱮ᱾ ᱦᱮᱸ᱾ ᱵᱚᱦᱩᱛ ᱴᱷᱤᱠ ᱜᱮᱭᱟ᱾ ᱟᱨ ᱤᱧ ᱠᱷᱚᱱ ᱡᱟᱹᱥᱛᱤ ᱯᱟᱣᱟᱨ ᱟᱞᱚᱢ ᱩᱫᱩᱜᱟ, ᱟᱨ ᱵᱟᱝᱠᱷᱟᱱ ᱟᱠᱟ ᱠᱟᱢᱟᱞᱟᱝ ᱪᱮᱛᱟᱱ ᱨᱮ᱾ ᱦᱮᱸ, ᱚᱱᱟ ᱦᱚᱸ ᱡᱟᱸᱜᱟ ᱛᱟᱦᱮᱱᱟ ᱪᱮᱛᱟᱱ ᱥᱮᱫ, ᱵᱚᱦᱚᱜ ᱛᱟᱦᱮᱱᱟ ᱞᱟᱛᱟᱨ ᱥᱮᱫ᱾ ᱦᱮᱸ, ᱪᱩᱯ! ᱛᱚ ᱜᱟᱛᱮ ᱠᱚ, ᱛᱮᱦᱮᱧᱟᱜ ᱵᱞᱚᱜᱥ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱟᱨ ᱵᱞᱚᱜᱥ ᱵᱷᱤᱰᱤᱭᱳ ᱯᱮ ᱢᱮᱱ ᱪᱟᱦᱮ ᱡᱟᱦᱟᱱᱟᱜ ᱜᱮᱯᱮ ᱢᱮᱱ, ᱛᱮᱦᱮᱧ ᱫᱚ ᱢᱤᱫᱴᱮᱡ ᱠᱚᱢᱮᱰᱤ ᱞᱮᱠᱟ ᱵᱚᱞᱮ ᱮᱠᱴᱤᱝ ᱨᱮᱱᱟᱜ ᱤᱧ ᱪᱮᱥᱴᱟ ᱠᱮᱫᱟ᱾ ᱵᱟᱝᱢᱟ ᱵᱚᱞᱮ ᱤᱧ ᱠᱚᱢᱮᱰᱤᱧ ᱫᱷᱮᱡ ᱫᱟ ᱥᱮ ᱵᱟᱹᱧ ᱫᱷᱮᱡ ᱫᱟ, ᱚᱱᱟᱜᱤᱧ ᱪᱮᱥᱴᱟᱭᱮᱫ ᱠᱟᱱᱟ᱾ ᱛᱚ ᱱᱚᱣᱟ ᱵᱞᱚᱜᱥ ᱵᱷᱤᱰᱤᱭᱳ ᱨᱮ ᱵᱟᱥ ᱱᱤᱭᱟᱹ ᱜᱤᱧ ᱩᱫᱩᱜ ᱟᱫ ᱵᱚᱱᱟ᱾ ᱟᱫᱚ ᱪᱮᱫ ᱞᱮᱠᱟ ᱤᱧᱟᱹᱜ ᱮᱠᱴᱤᱝ ᱭᱟ ᱯᱷᱤᱨ ᱤᱧᱟᱹᱜ ᱠᱚᱢᱮᱰᱤ ᱭᱟ ᱡᱟᱦᱟᱱᱟᱜ ᱜᱮᱯᱮ ᱵᱩᱡᱽ ᱫᱟᱲᱮᱭᱟᱜ, ᱱᱚᱣᱟ ᱵᱞᱚᱜᱥ ᱵᱷᱤᱰᱤᱭᱳ ᱨᱮ ᱟᱯᱮᱧ ᱫᱮᱠᱷᱟᱣᱟᱫ ᱯᱮᱭᱟ, ᱟᱯᱮ ᱥᱟᱢᱟᱝ ᱨᱤᱧ ᱩᱫᱩᱜ ᱠᱮᱫᱟ᱾ ᱢᱚᱱᱮ ᱦᱤᱥᱟᱹᱵ ᱛᱮ ᱤᱧ ᱪᱮᱫ ᱞᱮᱠᱟ ᱠᱚᱢᱮᱰᱤᱧ ᱩᱫᱩᱜ ᱠᱮᱫᱟ, ᱟᱯᱮᱭᱟᱜ ᱢᱚᱱᱮ ᱨᱮ ᱪᱮᱫ ᱞᱮᱠᱟ ᱯᱮ ᱵᱩᱡᱷᱟᱹᱣ ᱠᱮᱫᱟ? ᱟᱫᱚ ᱢᱟ ᱟᱪᱪᱷᱟ, ᱛᱮᱦᱮᱧ ᱫᱚ ᱱᱤᱝᱠᱟ ᱜᱮ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾